ᱜᱚᱡ ᱦᱚᱲ ᱛᱚᱯᱟ ᱨᱮ ᱡᱟᱛᱨᱟ ᱠᱤᱱ ᱩᱫᱩᱜᱟ ᱠᱩᱱᱟᱞ ᱵᱟᱥᱠᱮ ᱟᱨ ᱯᱨᱮᱢ ᱢᱟᱨᱰᱤ᱾ ᱦᱳᱭ ᱜᱟᱛᱮ ᱠᱚ, ᱱᱤᱛᱚᱜ ᱱᱚᱣᱟ ᱠᱷᱚᱵᱚᱨ ᱟᱸᱡᱚᱢᱚᱜ ᱠᱟᱱᱟ ᱡᱮ ᱜᱚᱡ ᱦᱚᱲ ᱛᱚᱯᱟ ᱪᱮᱛᱟᱱ ᱨᱮ ᱡᱟᱛᱨᱟ ᱠᱤᱱ ᱩᱫᱩᱜᱟ ᱯᱨᱮᱢ ᱢᱟᱨᱰᱤ ᱟᱨ ᱠᱩᱱᱟᱞ ᱵᱟᱥᱠᱮ᱾ ᱟᱫᱚ ᱱᱚᱣᱟ ᱪᱮᱫᱟᱜ ᱤᱧ ᱢᱮᱱᱫᱟ, ᱱᱚᱣᱟ ᱞᱟᱹᱜᱤᱫ ᱯᱩᱨᱟᱹ ᱵᱷᱤᱰᱤᱭᱳ ᱧᱮᱞ ᱛᱟᱵᱚᱱ ᱯᱮ᱾ ᱡᱩᱫᱤ ᱯᱩᱨᱟᱹ ᱵᱷᱤᱰᱤᱭᱳ ᱵᱟᱯᱮ ᱧᱮᱞᱟ ᱦᱟᱸᱜ, ᱛᱚᱵᱮ ᱟᱯᱮ ᱦᱟᱸᱜ ᱯᱮ ᱢᱮᱱᱟ ᱡᱮ ᱚᱠᱟᱨᱮ ᱡᱮ ᱱᱚᱝᱠᱟ ᱦᱩᱭᱩᱜ ᱠᱟᱱᱟ ᱡᱮ ᱜᱚᱡ ᱦᱚᱲ ᱛᱚᱯᱟ ᱪᱮᱛᱟᱱ ᱨᱮ ᱡᱟᱛᱨᱟ ᱠᱚ ᱩᱫᱩᱜᱟ᱾ ᱢᱮᱱᱠᱷᱟᱱ ᱦᱮᱸ, ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ ᱡᱮ ᱠᱩᱱᱟᱞ ᱵᱟᱥᱠᱮ ᱟᱨ ᱯᱨᱮᱢ ᱢᱟᱨᱰᱤ ᱱᱤᱛ ᱱᱚᱣᱟ ᱠᱤᱱ ᱦᱩᱫᱤᱥ ᱟᱠᱟᱫᱼᱟ ᱡᱮ ᱩᱱᱠᱤᱱ ᱜᱚᱡ ᱦᱚᱲ ᱛᱚᱯᱟ ᱪᱮᱛᱟᱱ ᱨᱮ ᱡᱟᱛᱨᱟ ᱠᱤᱱ ᱩᱫᱩᱜᱟ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱛᱷᱚᱲᱟ ᱫᱤᱱ ᱠᱷᱚᱱᱟᱜ ᱟᱸᱡᱚᱢ ᱟᱠᱟᱫ ᱜᱮᱭᱟ ᱯᱮ, ᱛᱷᱚᱲᱟ ᱫᱤᱱ ᱠᱷᱚᱱ ᱡᱮ ᱢᱤᱫ ᱵᱟᱨ ᱢᱟᱹᱦᱱᱟᱹ ᱜᱟᱱ ᱦᱩᱭᱱᱟ, ᱡᱟᱦᱟᱸ ᱫᱚ ᱡᱟᱛᱨᱟ ᱵᱚᱱᱫᱚ ᱨᱮᱱᱟᱜ ᱱᱚᱣᱟ ᱥᱟᱱᱛᱟᱞ ᱯᱟᱨᱜᱟᱱᱟ ᱨᱮᱱ ᱡᱟᱦᱟᱸᱭ ᱥᱩᱨᱮᱥ ᱢᱩᱨᱢᱩ ᱵᱚᱭᱦᱟ ᱠᱟᱱᱟᱭ, ᱟᱨ ᱩᱱᱤ ᱜᱮ ᱦᱟᱸᱜ ᱵᱮᱱᱟᱣ ᱠᱟᱫᱟ ᱵᱷᱟᱨᱚᱛ ᱟᱹᱫᱤᱵᱟᱹᱥᱤ ᱥᱚᱝᱜᱷ, ᱢᱤᱫᱴᱮᱱ ᱚᱱᱠᱟ ᱜᱨᱩᱯ ᱥᱮ ᱢᱤᱫᱴᱮᱱ ᱥᱚᱝᱜᱚᱴᱷᱚᱱ ᱜᱮᱵᱚᱱ ᱢᱮᱱ ᱠᱮᱭᱟ, ᱥᱚᱝᱜᱚᱴᱷᱚᱱ ᱮ ᱵᱮᱱᱟᱣ ᱠᱟᱫᱟ᱾ ᱟᱨ ᱚᱱᱟᱨᱮ ᱟᱹᱰᱤᱜᱟᱱ ᱠᱚᱲᱟ ᱡᱚᱯᱲᱟᱣ ᱠᱟᱱᱟ ᱠᱚ ᱱᱤᱛᱚᱜ᱾ ᱟᱨ ᱱᱤᱛᱚᱜ ᱢᱟ ᱦᱟᱸᱜ ᱵᱟᱝᱜᱟᱞ, ᱵᱤᱦᱟᱨ, ᱩᱲᱤᱥᱥᱟ, ᱟᱥᱟᱢ ᱨᱮᱱ ᱦᱚᱸ ᱟᱹᱰᱤᱜᱟᱱ ᱠᱚ ᱱᱩᱠᱩ ᱠᱚ ᱥᱟᱯᱳᱨᱴ ᱟᱠᱚ ᱠᱟᱱᱟ᱾ ᱛᱚ ᱱᱩᱠᱩ ᱥᱮᱫ ᱠᱷᱚᱱ ᱢᱤᱫᱴᱮᱱ ᱟᱹᱰᱤ ᱢᱟᱨᱟᱝ ᱠᱟᱹᱢᱤ ᱦᱚᱨᱟ ᱠᱚ ᱮᱦᱚᱵ ᱟᱠᱟᱫ ᱛᱟᱵᱚᱱᱟ, ᱡᱟᱦᱟᱸ ᱫᱚ ᱡᱟᱛᱨᱟ ᱵᱚᱱᱫᱚ ᱞᱟᱹᱜᱤᱫ ᱛᱮ ᱦᱟᱸᱜ᱾ ᱟᱨ ᱮᱱᱠᱟ ᱩᱱᱠᱩᱣᱟᱜ ᱠᱟᱛᱷᱟ ᱛᱮ ᱱᱚᱣᱟ ᱵᱟᱰᱟᱭᱚᱜ ᱠᱟᱱᱟ ᱡᱮ ᱡᱟᱛᱨᱟ ᱫᱚ ᱯᱩᱨᱟᱹᱯᱩᱨᱤ ᱫᱚ ᱵᱟᱠᱚ ᱵᱚᱱᱫᱚᱭᱮᱫᱼᱟ, ᱠᱷᱟᱹᱞᱤ ᱡᱟᱦᱟᱸ ᱟᱹᱭᱩᱵ ᱦᱟᱸᱜ ᱟᱵᱚ ᱥᱚᱢᱟᱡᱽ ᱨᱮ ᱡᱟᱦᱟᱸ ᱡᱟᱛᱨᱟ ᱠᱚ ᱫᱚᱦᱚᱭᱮᱫᱼᱟ ᱥᱮ ᱡᱟᱦᱟᱸ ᱚᱨᱠᱮᱥᱴᱨᱟ ᱯᱨᱳᱜᱨᱟᱢ ᱦᱩᱭᱩᱜ ᱠᱟᱱᱟ ᱥᱮ ᱟᱨᱦᱚᱸ ᱮᱴᱟᱜᱟᱜ ᱡᱟᱦᱟᱸ ᱯᱨᱳᱜᱨᱟᱢ ᱦᱩᱭᱩᱜ ᱠᱟᱱᱟ, ᱚᱱᱟ ᱠᱚ ᱵᱚᱱᱫᱚ ᱨᱮᱱᱟᱜ ᱩᱱᱠᱩ ᱟᱹᱰᱤ ᱡᱟᱹᱥᱛᱤ ᱠᱚ ᱨᱤᱠᱟᱹᱣ ᱠᱟᱜᱼᱟ᱾ ᱟᱨ ᱱᱚᱣᱟ ᱫᱚ ᱱᱚᱣᱟ ᱠᱷᱟᱹᱛᱤᱨ ᱛᱮ ᱩᱱᱠᱩ ᱠᱚ ᱢᱮᱱ ᱠᱟᱜᱼᱟ, ᱪᱮᱫᱟᱜ ᱥᱮ ᱦᱟᱸᱜ ᱧᱤᱫᱟᱹ ᱡᱟᱛᱨᱟ ᱨᱮ ᱟᱹᱰᱤ ᱜᱟᱱ ᱵᱟᱹᱲᱤᱡ ᱦᱩᱭᱩᱜ ᱠᱟᱱᱟ᱾ ᱧᱤᱫᱟᱹ ᱡᱟᱦᱟᱱᱟᱜ ᱜᱮ ᱟᱵᱚᱣᱟᱜ ᱥᱚᱢᱟᱡᱽ ᱨᱮ ᱡᱟᱦᱟᱸ ᱯᱨᱳᱜᱨᱟᱢ ᱦᱩᱭᱩᱜ ᱠᱟᱱᱟ, ᱚᱱᱟᱛᱮ ᱟᱹᱰᱤ ᱜᱟᱱ ᱵᱟᱹᱲᱤᱡ ᱦᱩᱭᱩᱜ ᱠᱟᱱᱟ᱾ ᱟᱵᱚᱨᱮᱱ ᱵᱚᱱ ᱟᱸᱡᱚᱢᱮᱫ ᱜᱮᱭᱟ ᱡᱮ ᱠᱩᱲᱤ ᱜᱤᱫᱽᱨᱟᱹ ᱥᱟᱞᱟᱜ ᱱᱟᱦᱟᱪᱟᱨ ᱦᱩᱭᱩᱜ ᱠᱟᱱᱟ, ᱠᱚᱲᱟ ᱜᱤᱫᱽᱨᱟᱹ ᱥᱟᱞᱟᱜ ᱦᱚᱸ ᱱᱟᱦᱟᱪᱟᱨ ᱦᱩᱭᱩᱜ ᱠᱟᱱᱟ, ᱟᱨ ᱦᱟᱺᱰᱤ ᱯᱟᱹᱨᱣᱟᱹ ᱠᱚ ᱟᱹᱠᱷᱨᱤᱧᱮᱫ ᱛᱮ ᱟᱵᱚ ᱥᱚᱢᱟᱡᱽ ᱦᱚᱸ ᱵᱚᱫᱱᱟᱢᱚᱜ ᱠᱟᱱᱟ᱾ ᱡᱚᱛᱚ ᱞᱮᱠᱟᱛᱮ ᱮᱠᱫᱚᱢ ᱟᱵᱚ ᱥᱚᱢᱟᱡᱽ ᱵᱚᱨᱵᱟᱫ ᱪᱟᱵᱟᱜ ᱠᱟᱱᱟ᱾ ᱵᱟᱰᱟᱭᱮᱫ ᱜᱮᱭᱟ ᱵᱚᱱ, ᱡᱚᱛᱚ ᱦᱚᱲ ᱵᱚᱱ ᱦᱩᱫᱤᱥ ᱞᱮᱠᱷᱟᱱ ᱵᱚᱱ, ᱢᱟᱱᱮ ᱵᱚᱱ ᱵᱩᱡᱽ ᱧᱟᱢ ᱫᱟᱲᱮᱭᱟᱜ ᱜᱮᱭᱟ᱾ ᱟᱨ ᱱᱤᱛ ᱡᱩᱫᱤ ᱟᱯᱮ ᱱᱚᱝᱠᱟ ᱯᱮ ᱦᱩᱫᱤᱥᱮᱜᱼᱟ ᱡᱮ ᱱᱩᱠᱥᱟᱱ ᱵᱟᱝ ᱦᱩᱭᱩᱜ ᱠᱟᱱᱟ, ᱛᱚ ᱚᱠᱟ ᱦᱤᱞᱳᱜ ᱪᱚ ᱟᱯᱮ ᱱᱚᱣᱟ ᱯᱮ ᱦᱩᱫᱤᱥ ᱧᱟᱢ ᱜᱮᱭᱟ ᱦᱟᱸᱜ ᱡᱮ ᱧᱤᱫᱟᱹ ᱯᱨᱳᱜᱨᱟᱢ ᱠᱷᱟᱹᱛᱤᱨ ᱛᱮ, ᱧᱤᱫᱟᱹ ᱡᱟᱛᱨᱟ ᱟᱨ ᱱᱚᱣᱟ ᱰᱨᱟᱢᱟ ᱠᱷᱟᱹᱛᱤᱨ ᱛᱮ ᱥᱮ ᱟᱨᱦᱚᱸ ᱚᱨᱠᱮᱥᱴᱨᱟ ᱠᱷᱟᱹᱛᱤᱨ ᱛᱮ ᱟᱹᱰᱤ ᱜᱟᱱ ᱞᱚᱥ ᱦᱩᱭᱩᱜ ᱠᱟᱱᱟ᱾ ᱛᱚ ᱚᱱᱟ ᱤᱭᱟᱹᱛᱮ ᱱᱩᱠᱩ ᱠᱚ ᱚᱱᱟ ᱠᱚ ᱵᱤᱨᱳᱫᱷ ᱟᱠᱟᱫ ᱛᱟᱵᱚᱱᱟ ᱡᱮ ᱧᱤᱫᱟᱹ ᱡᱟᱛᱨᱟ ᱫᱚ ᱵᱟᱵᱚᱱ ᱦᱩᱭ ᱦᱚᱪᱚᱭ ᱢᱟ᱾ ᱢᱮᱱᱠᱷᱟᱱ ᱱᱤᱛᱚᱜ ᱱᱚᱝᱠᱟᱱ ᱦᱚᱸ ᱦᱚᱲ ᱢᱮᱱᱟᱜ ᱠᱚ ᱛᱟᱵᱚᱱᱟ ᱟᱵᱚ ᱥᱚᱢᱟᱡᱽ ᱨᱮᱱ, ᱡᱟᱦᱟᱸᱭ ᱫᱚ ᱦᱟᱸᱜ ᱡᱟᱛᱨᱟ ᱥᱟᱯᱳᱨᱴ ᱨᱮᱠᱚ ᱟᱬᱜᱚ ᱟᱠᱟᱱ ᱛᱟᱵᱚᱱᱟ, ᱡᱟᱛᱨᱟ ᱥᱟᱯᱳᱨᱴ ᱨᱮᱠᱚ ᱯᱷᱮᱰ ᱟᱠᱟᱱ ᱛᱟᱵᱚᱱᱟ᱾ ᱡᱮᱢᱚᱱ ᱡᱟᱹᱥᱛᱤ ᱫᱚ ᱦᱟᱸᱜ ᱡᱟᱛᱨᱟ ᱮᱠᱴᱚᱨ ᱮᱠᱴᱨᱮᱥ ᱢᱮᱱᱟᱜ ᱠᱚ ᱛᱟᱵᱚᱱᱟ, ᱚᱱᱟ ᱥᱟᱶᱛᱮ ᱡᱟᱦᱟᱸᱭ ᱫᱚ ᱡᱟᱛᱨᱟ ᱠᱚᱢᱤᱴᱤ ᱠᱟᱱᱟ ᱠᱚ, ᱡᱟᱦᱟᱸᱭ ᱫᱚ ᱡᱟᱣᱜᱮ ᱡᱟᱛᱨᱟ ᱠᱚ ᱦᱩᱭ ᱦᱚᱪᱚᱭᱟ, ᱩᱱᱠᱩ ᱠᱚᱦᱚᱸ ᱢᱮᱱᱟᱜ ᱠᱚ ᱛᱟᱵᱚᱱᱟ᱾ ᱛᱚ ᱢᱮᱱᱠᱷᱟᱱ ᱚᱱᱟ ᱫᱚ ᱦᱟᱸᱜ ᱠᱟᱹᱡ ᱜᱮ ᱢᱮᱱᱟᱜ ᱠᱚ ᱛᱟᱵᱚᱱᱟ, ᱛᱷᱚᱲᱟ ᱛᱷᱚᱲᱤ ᱜᱮ ᱢᱮᱱᱟᱜ ᱠᱚ ᱛᱟᱵᱚᱱᱟ, ᱢᱮᱱᱠᱷᱟᱱ ᱡᱟᱹᱥᱛᱤ ᱫᱚ ᱱᱚᱝᱠᱟ ᱜᱮ ᱢᱮᱱᱟᱜ ᱠᱚ ᱛᱟᱵᱚᱱᱟ ᱡᱟᱦᱟᱸᱭ ᱫᱚ ᱡᱟᱛᱨᱟ ᱵᱚᱱᱫᱚ ᱥᱟᱯᱳᱨᱴ ᱨᱮᱜᱮ ᱢᱮᱱᱟᱜ ᱠᱚᱣᱟ, ᱪᱮᱫᱟᱜ ᱥᱮ ᱡᱟᱛᱨᱟ ᱛᱮ ᱟᱹᱰᱤ ᱜᱟᱱ ᱱᱩᱠᱥᱟᱱ ᱦᱩᱭᱩᱜ ᱠᱟᱱᱟ᱾ ᱛᱚ ᱚᱱᱠᱟ ᱜᱮ ᱟᱵᱚ ᱥᱟᱱᱛᱟᱞᱤ ᱯᱷᱤᱞᱢ ᱥᱴᱟᱨ ᱡᱟᱦᱟᱸ ᱫᱚ ᱯᱨᱮᱢ ᱢᱟᱨᱰᱤ, ᱡᱚᱛᱚ ᱠᱚᱵᱚᱱ ᱵᱟᱲᱟᱭ ᱜᱮᱭᱟ, ᱱᱚᱣᱟ ᱵᱷᱟᱨᱚᱛ ᱫᱤᱥᱚᱢ ᱨᱮ ᱥᱮ ᱜᱚᱴᱟ ᱜᱮ ᱡᱟᱦᱟᱸ ᱠᱚᱨᱮ ᱜᱮ ᱥᱟᱱᱛᱟᱞ ᱢᱮᱱᱟᱜ ᱵᱚᱱᱟ, ᱡᱚᱛᱚ ᱜᱮᱵᱚᱱ ᱵᱟᱲᱟᱭ ᱜᱮᱭᱟ ᱯᱨᱮᱢ ᱢᱟᱨᱰᱤ᱾ ᱯᱨᱮᱢ ᱢᱟᱨᱰᱤ ᱫᱟᱫᱟ ᱱᱚᱣᱟ ᱠᱟᱛᱷᱟ ᱟᱹᱰᱤ ᱡᱟᱹᱥᱛᱤᱭ ᱢᱮᱱ ᱠᱟᱜᱼᱟ, ᱡᱟᱦᱟᱸ ᱫᱚ ᱮᱴᱟᱜᱟᱜ ᱵᱷᱤᱰᱤᱭᱳ ᱛᱟᱞᱟ ᱯᱮ ᱟᱸᱡᱚᱢ ᱟᱠᱟᱫ ᱜᱮᱭᱟ᱾ ᱤᱧ ᱫᱚ ᱦᱟᱸᱜ ᱡᱟᱹᱥᱛᱤ ᱵᱷᱤᱰᱤᱭᱳ ᱵᱟᱹᱧ ᱵᱮᱱᱟᱣ ᱟᱠᱟᱫ ᱛᱟᱵᱚᱱᱟ, ᱢᱮᱱᱠᱷᱟᱱ ᱮᱱᱦᱚᱸ ᱢᱤᱫ ᱵᱟᱨ ᱫᱚᱧ ᱞᱟᱹᱭ ᱟᱠᱟᱫ ᱵᱚᱱ ᱜᱮᱭᱟ᱾ ᱛᱚ ᱩᱱᱤ ᱱᱚᱣᱟᱭ ᱢᱮᱱ ᱠᱟᱜᱼᱟ ᱡᱮ ᱡᱟᱛᱨᱟ ᱫᱚ ᱦᱩᱭᱩᱜ ᱞᱟᱹᱠᱛᱤ ᱠᱟᱱ ᱜᱮᱭᱟ ᱟᱨ ᱚᱠᱚᱭ ᱦᱚᱸ ᱵᱟᱠᱚ ᱵᱚᱱᱫᱚ ᱫᱟᱲᱮᱭᱟᱜᱼᱟ, ᱚᱱᱠᱟ ᱩᱱᱤ ᱠᱟᱛᱷᱟᱭ ᱢᱮᱱ ᱠᱟᱜᱼᱟ ᱡᱮ ᱡᱟᱛᱨᱟ ᱛᱮᱫᱚ ᱟᱵᱚᱣᱟᱜ ᱢᱟᱱᱮ ᱱᱟᱯᱟᱭ ᱜᱮ ᱦᱩᱭᱩᱜ ᱠᱟᱱᱟ, ᱟᱵᱚᱣᱟᱜ ᱩᱯᱨᱩᱢ ᱠᱟᱱᱟ ᱱᱚᱣᱟ ᱫᱚ᱾ ᱡᱮᱥᱮ, ᱡᱮᱢᱚᱱ ᱩᱱᱤ ᱢᱮᱱᱮᱫᱼᱟ ᱡᱮ ᱡᱟᱦᱟᱸ ᱠᱚᱨᱮ ᱜᱮ ᱟᱢ ᱡᱟᱦᱟᱸ ᱥᱮᱫ ᱜᱮᱢ ᱪᱟᱞᱟᱜᱼᱟ, ᱫᱟᱬᱟᱱ ᱵᱟᱡᱟᱨᱮᱢ ᱪᱟᱞᱟᱜᱼᱟ ᱥᱮ ᱡᱟᱦᱟᱸ ᱨᱮᱜᱮᱢ ᱪᱟᱞᱟᱜᱼᱟ, ᱚᱸᱰᱮ ᱟᱢᱮᱢ ᱧᱮᱞᱮᱫᱼᱟ ᱡᱮ ᱡᱟᱛᱨᱟ ᱯᱳᱥᱴᱟᱨ ᱠᱚ ᱥᱟᱴᱟᱣ ᱠᱟᱜ ᱠᱟᱱᱟ᱾ ᱛᱚ ᱱᱚᱣᱟ ᱛᱮᱫᱚ ᱟᱵᱚᱣᱟᱜ ᱩᱯᱨᱩᱢ ᱥᱚᱫᱚᱨᱚᱜ ᱠᱟᱱᱟ ᱡᱮ ᱱᱚᱣᱟ ᱠᱚᱨᱮ ᱥᱟᱱᱛᱟᱞ ᱢᱮᱱᱟᱜ ᱠᱚᱣᱟ᱾ ᱢᱮᱱᱠᱷᱟᱱ ᱩᱱᱤ ᱫᱚ ᱱᱚᱣᱟ ᱠᱚᱫᱚ ᱩᱱᱤᱭᱟᱜ ᱢᱚᱱᱮ ᱨᱮ ᱱᱚᱣᱟ ᱫᱚ ᱵᱟᱹᱱᱩᱜ ᱛᱟᱭᱟ ᱡᱮ ᱱᱤᱭᱩᱡᱽ ᱯᱮᱯᱟᱨ ᱟᱵᱚ ᱥᱟᱱᱛᱟᱞ ᱠᱚᱣᱟᱜ ᱵᱟᱝ ᱪᱷᱟᱯᱟᱜ ᱠᱟᱱᱟ, ᱚᱱᱟ ᱫᱚ ᱦᱟᱸᱜ ᱵᱟᱭ ᱧᱮᱞᱮᱫᱼᱟ ᱡᱮ ᱱᱤᱭᱩᱡᱽ ᱯᱮᱯᱟᱨ ᱵᱟᱝ ᱪᱷᱟᱯᱟᱜ ᱠᱟᱱᱟ, ᱛᱚ ᱚᱱᱟᱛᱮ ᱟᱵᱚᱣᱟᱜ ᱩᱯᱨᱩᱢ ᱟᱫᱚᱜ ᱠᱟᱱᱟ, ᱚᱱᱟ ᱠᱚᱫᱚ ᱪᱮᱫ ᱜᱮ ᱵᱟᱭ ᱢᱮᱱᱮᱫᱼᱟ᱾ ᱢᱮᱱᱠᱷᱟᱱ ᱩᱱᱤ ᱱᱚᱣᱟᱭ ᱢᱮᱱᱮᱫᱼᱟ ᱡᱮ ᱡᱟᱛᱨᱟ ᱯᱳᱥᱴᱟᱨ ᱠᱚᱠᱚ ᱥᱟᱴᱟᱣ ᱠᱟᱜ ᱠᱟᱱᱟ, ᱚᱱᱟᱛᱮ ᱧᱮᱞᱮᱫᱼᱟ ᱠᱚ ᱵᱟᱦᱨᱮ ᱠᱚᱨᱮᱱ ᱦᱚᱸ ᱡᱟᱦᱟᱸᱭ ᱠᱚᱠᱚ ᱧᱮᱞᱮᱫᱼᱟ ᱡᱮ ᱱᱚᱣᱟ ᱠᱚᱨᱮ ᱥᱟᱱᱛᱟᱞ ᱢᱮᱱᱟᱜ ᱠᱚᱣᱟ᱾ ᱛᱚ ᱚᱱᱠᱟ ᱠᱟᱛᱮ ᱩᱱᱤ ᱟᱹᱰᱤ ᱡᱩᱫᱟᱹ ᱜᱮ ᱩᱱᱤ ᱛᱟᱨᱠ ᱦᱟᱸᱜ ᱮᱢᱚᱜ ᱠᱟᱱᱟ, ᱟᱡ ᱥᱮᱫ ᱠᱷᱚᱱ ᱩᱱᱤ ᱯᱟᱹᱨᱛᱩᱞᱮ ᱮᱢᱚᱜ ᱠᱟᱱᱟ ᱡᱮ ᱱᱚᱝᱠᱟ ᱠᱷᱟᱹᱛᱤᱨ ᱛᱮ ᱡᱮ ᱡᱟᱛᱨᱟ ᱫᱚ ᱱᱟᱯᱟᱭ ᱜᱮᱭᱟ, ᱚᱱᱠᱟ ᱚᱱᱟᱨᱮ ᱯᱩᱨᱟᱹ ᱦᱟᱸᱜ ᱩᱱᱤ ᱟᱬᱜᱚ ᱠᱟᱱᱟ, ᱢᱮᱱᱮᱫᱼᱟ ᱡᱮ ᱮᱠᱫᱚᱢ ᱡᱟᱛᱨᱟ ᱫᱚ ᱦᱩᱭᱩᱜ ᱪᱟᱹᱭ᱾ ᱟᱨ ᱡᱟᱦᱟᱸᱭ ᱠᱚ ᱡᱟᱛᱨᱟ ᱵᱚᱱᱫᱚ ᱞᱟᱹᱜᱤᱫ ᱠᱚ ᱨᱤᱠᱟᱹᱣ ᱟᱠᱟᱫ ᱛᱟᱵᱚᱱᱟ, ᱡᱟᱛᱨᱟ ᱵᱚᱱᱫᱚ ᱫᱚ ᱵᱟᱝ, ᱟᱹᱭᱩᱵ ᱡᱟᱛᱨᱟ ᱥᱮ ᱟᱹᱭᱩᱵ ᱰᱨᱟᱢᱟ ᱥᱮ ᱟᱹᱭᱩᱵ ᱚᱨᱠᱮᱥᱴᱨᱟ ᱠᱚ ᱵᱚᱱᱫᱚ ᱞᱟᱹᱜᱤᱫ ᱠᱚ ᱨᱤᱠᱟᱹᱣ ᱟᱠᱟᱫ ᱛᱟᱵᱚᱱᱟ, ᱩᱱᱠᱩ ᱥᱟᱞᱟᱜ ᱦᱟᱸᱜ ᱩᱱᱠᱩ ᱛᱟᱯᱟᱢᱚᱜ ᱞᱮᱠᱟ ᱩᱱᱤ ᱠᱟᱛᱷᱟᱭᱮᱫᱼᱟ, ᱩᱱᱤ ᱩᱱᱠᱩᱭ ᱨᱩᱦᱮᱫ ᱮᱫ ᱠᱚᱣᱟ᱾ ᱚᱱᱟ ᱥᱟᱶᱛᱮ ᱟᱨ ᱢᱤᱫᱴᱮᱱ ᱡᱟᱦᱟᱸᱭ ᱠᱩᱱᱟᱞ ᱵᱟᱥᱠᱮ ᱠᱟᱱᱟᱭ, ᱩᱱᱤ ᱦᱚᱸ ᱩᱱᱠᱩᱭ ᱨᱩᱦᱮᱫ ᱮᱫ ᱠᱚᱣᱟ᱾ ᱢᱮᱱᱠᱷᱟᱱ ᱤᱧ ᱫᱚ ᱩᱱᱠᱤᱱ ᱴᱷᱮᱱ ᱠᱩᱠᱞᱤ ᱢᱮᱱᱟᱜ ᱛᱤᱧᱟᱹ, ᱥᱮ ᱟᱨᱦᱚᱸ ᱡᱟᱦᱟᱸᱭ ᱠᱚ ᱩᱱᱠᱩ ᱧᱤᱫᱟᱹ ᱡᱟᱛᱨᱟ ᱥᱟᱯᱳᱨᱴ ᱨᱮ ᱢᱮᱱᱟᱜ ᱠᱚᱣᱟ, ᱡᱟᱦᱟᱸᱭ ᱱᱚᱣᱟ ᱦᱚᱸᱠᱚ ᱢᱮᱱᱮᱫᱼᱟ, ᱡᱩᱫᱤ ᱟᱞᱮ ᱧᱤᱫᱟᱹ ᱡᱟᱛᱨᱟ ᱥᱟᱯᱳᱨᱴ ᱞᱟᱹᱜᱤᱫ ᱡᱩᱫᱤ ᱦᱟᱺᱰᱤ ᱦᱚᱸ ᱡᱩᱫᱤ ᱥᱟᱯᱳᱨᱴ ᱦᱩᱭᱩᱜ ᱛᱟᱞᱮᱭᱟ, ᱛᱚ ᱚᱱᱟ ᱦᱚᱸᱞᱮ ᱥᱟᱯᱳᱨᱴᱟ, ᱚᱱᱠᱟᱱ ᱠᱟᱛᱷᱟ ᱡᱟᱦᱟᱸᱭ ᱠᱚ ᱢᱮᱱᱮᱫᱼᱟ᱾ ᱢᱟᱱᱮ ᱩᱱᱠᱩ ᱫᱚ ᱱᱚᱣᱟ ᱠᱚ ᱢᱮᱱᱮᱫᱼᱟ ᱡᱮ ᱧᱤᱫᱟᱹ ᱡᱟᱛᱨᱟ ᱨᱮ ᱡᱟᱦᱟᱸ ᱛᱤᱱᱟᱹᱜ ᱜᱮ ᱵᱟᱹᱲᱤᱡ ᱦᱩᱭᱩᱜ, ᱡᱩᱫᱤ ᱵᱟᱹᱲᱤᱡ ᱦᱩᱭᱩᱜ ᱨᱮᱦᱚᱸ, ᱡᱩᱫᱤ ᱧᱤᱫᱟᱹ ᱡᱟᱛᱨᱟ ᱢᱟᱱᱮ ᱚᱱᱟ ᱥᱟᱯᱳᱨᱴ ᱨᱮ ᱥᱮ ᱵᱟᱭ ᱥᱟᱯᱳᱨᱴ ᱨᱮ ᱡᱩᱫᱤ ᱠᱚ ᱛᱤᱸᱜᱩ ᱦᱚᱪᱚ ᱞᱮᱭᱟ, ᱛᱚ ᱟᱞᱮ ᱫᱚ ᱥᱟᱯᱳᱨᱴ ᱨᱮᱜᱮ ᱞᱮ ᱛᱟᱦᱮᱱᱟ, ᱪᱟᱦᱮ ᱡᱟᱦᱟᱸ ᱛᱤᱱᱟᱹᱜ ᱜᱮ ᱵᱟᱹᱲᱤᱡ ᱦᱩᱭᱩᱜ, ᱚᱱᱠᱟ ᱩᱱᱠᱩ ᱠᱟᱛᱷᱟ ᱠᱚ ᱢᱮᱱᱮᱫᱼᱟ᱾ ᱛᱚ ᱤᱧ ᱩᱱᱠᱩ ᱴᱷᱮᱱ ᱱᱚᱣᱟ ᱠᱩᱠᱞᱤ ᱛᱟᱦᱮᱱ ᱛᱤᱧᱟᱹ ᱡᱮ ᱚᱱᱟ ᱠᱷᱟᱹᱛᱤᱨ ᱛᱮ ᱟᱹᱰᱤᱜᱟᱱ ᱦᱚᱲ ᱟᱵᱚᱨᱮᱱ ᱠᱚ ᱜᱩᱡᱩᱜ ᱠᱟᱱᱟ ᱠᱚ, ᱛᱚᱵᱮ ᱪᱮᱫ ᱦᱚᱲ ᱠᱚ ᱜᱚᱡ ᱪᱟᱵᱟᱜ ᱨᱮᱦᱚᱸ ᱪᱮᱫ ᱟᱯᱮ ᱫᱚ ᱚᱱᱟ ᱥᱟᱯᱳᱨᱴ ᱨᱮᱜᱮ ᱯᱮ ᱛᱤᱸᱜᱩᱱᱟ? ᱪᱮᱫᱟᱜ ᱥᱮ ᱟᱵᱚ ᱵᱟᱧᱪᱟᱣ ᱞᱟᱹᱜᱤᱫ ᱢᱟ ᱩᱱᱠᱩ ᱠᱚ ᱠᱟᱛᱷᱟᱭᱮᱫ ᱛᱟᱵᱚᱱᱟ, ᱟᱵᱚᱨᱮᱱ ᱠᱩᱲᱤ ᱜᱤᱫᱽᱨᱟᱹ ᱠᱚ ᱜᱚᱡᱮᱫ ᱠᱚᱣᱟ, ᱠᱚᱲᱟ ᱜᱤᱫᱽᱨᱟᱹ ᱠᱚ ᱜᱚᱡᱮᱫ ᱠᱚ ᱛᱟᱵᱚᱱᱟ, ᱟᱨᱦᱚᱸ ᱥᱮ ᱚᱱᱟ ᱦᱟᱺᱰᱤ ᱯᱟᱹᱨᱣᱟᱹ ᱠᱷᱟᱹᱛᱤᱨ ᱛᱮ ᱟᱵᱚᱨᱮᱱ ᱟᱹᱰᱤᱜᱟᱱ ᱠᱚᱲᱟ ᱠᱚ ᱧᱩ ᱜᱩᱡᱩᱜ ᱠᱟᱱ ᱛᱟᱵᱚᱱᱟ ᱠᱚ, ᱟᱨᱦᱚᱸ ᱚᱱᱠᱟ ᱮᱠᱥᱤᱰᱮᱱᱴ ᱛᱮᱠᱚ ᱜᱩᱡᱩᱜ ᱠᱟᱱ ᱛᱟᱵᱚᱱᱟ, ᱟᱹᱰᱤᱜᱟᱱ ᱱᱩᱠᱥᱟᱱ ᱦᱩᱭᱩᱜ ᱠᱟᱱᱟ᱾ ᱱᱤᱛ ᱵᱚᱱ ᱧᱮᱞᱮᱫ ᱜᱮᱭᱟ ᱡᱮ ᱦᱟᱺᱰᱤ ᱯᱟᱹᱨᱣᱟᱹ ᱠᱷᱟᱹᱛᱤᱨ ᱛᱮᱜᱮ ᱟᱵᱚᱨᱮᱱ ᱡᱩᱣᱟᱹᱱ ᱡᱩᱣᱟᱹᱱ ᱠᱚᱲᱟ ᱠᱚ ᱦᱟᱺᱰᱤ ᱧᱩ ᱠᱟᱛᱮ ᱠᱚ ᱜᱚᱡ ᱤᱫᱤᱜ ᱠᱟᱱ ᱛᱟᱵᱚᱱᱟ᱾ ᱛᱚ ᱚᱱᱟ ᱠᱷᱟᱹᱛᱤᱨ ᱛᱮ ᱚᱱᱟ ᱠᱷᱚᱱ ᱵᱟᱧᱪᱟᱜ ᱞᱟᱹᱜᱤᱫ ᱡᱮᱢᱚᱱ ᱟᱵᱚᱨᱮᱱ ᱠᱚᱲᱟ ᱠᱚ ᱦᱟᱺᱰᱤ ᱧᱩ ᱛᱮ ᱵᱟᱠᱚ ᱜᱩᱡᱩᱜ ᱛᱟᱵᱚᱱ ᱢᱟ, ᱡᱮᱥᱮ ᱟᱵᱚᱨᱮᱱ ᱠᱩᱲᱤ ᱠᱚ ᱥᱟᱞᱟᱜ ᱱᱟᱦᱟᱪᱟᱨ ᱵᱟᱝ ᱦᱩᱭᱩᱜ ᱢᱟ, ᱡᱟᱦᱟᱸ ᱚᱲᱟᱜ ᱨᱮ ᱡᱟᱦᱟᱸ ᱱᱟᱦᱟᱪᱟᱨ ᱦᱩᱭᱩᱜ ᱠᱟᱱᱟ ᱟᱭᱳ ᱦᱚᱲ ᱥᱟᱞᱟᱜ, ᱚᱱᱟ ᱠᱚ ᱱᱟᱦᱟᱪᱟᱨ ᱵᱟᱝ ᱦᱩᱭᱩᱜ ᱢᱟ, ᱟᱨ ᱟᱵᱚᱣᱟᱜ ᱥᱚᱢᱟᱡᱽ ᱡᱮᱢᱚᱱ ᱥᱮᱯᱷ ᱛᱟᱦᱮᱱ ᱢᱟ, ᱱᱟᱯᱟᱭ ᱛᱟᱦᱮᱱ ᱢᱟ, ᱚᱱᱟ ᱥᱟᱶᱛᱮ ᱟᱵᱚ ᱡᱩᱫᱤ ᱦᱟᱺᱰᱤ ᱯᱟᱹᱣᱨᱟᱹ ᱠᱚ ᱵᱟᱵᱚᱱ ᱧᱩᱭᱟ, ᱟᱵᱚᱨᱮᱱ ᱠᱚᱲᱟ ᱦᱚᱲ ᱠᱚ ᱵᱟᱵᱚᱱ ᱧᱩᱭᱟ, ᱦᱟᱲᱟᱢ ᱦᱚᱲ ᱵᱟᱠᱚ ᱧᱩᱭ ᱛᱟᱵᱚᱱᱟ, ᱟᱨ ᱟᱵᱚᱨᱮᱱ ᱤᱱᱠᱟᱢ ᱨᱮᱠᱚ ᱟᱬᱜᱚᱱ ᱛᱟᱵᱚᱱᱟ ᱠᱚ, ᱡᱟᱦᱟᱱᱟᱜ ᱵᱤᱡᱽᱱᱮᱥ ᱨᱮᱠᱚ ᱟᱬᱜᱚᱱ ᱛᱟᱵᱚᱱᱟ, ᱯᱷᱮᱰᱚᱜ ᱛᱟᱵᱚᱱᱟ ᱠᱚ, ᱛᱚ ᱚᱱᱟᱛᱮ ᱟᱵᱚᱨᱮᱱ ᱦᱚᱲ ᱢᱟᱱᱮ ᱠᱟᱢᱟᱣ ᱛᱟᱵᱚᱱ ᱠᱚ, ᱴᱟᱠᱟ ᱠᱚ ᱠᱟᱢᱟᱣ ᱛᱟᱵᱚᱱᱟ, ᱟᱨ ᱟᱵᱚᱨᱮᱱ ᱜᱤᱫᱽᱨᱟᱹ ᱠᱚ ᱯᱟᱲᱦᱟᱣ ᱦᱚᱪᱚ ᱠᱚ ᱛᱟᱵᱚᱱᱟ, ᱟᱵᱚᱨᱮᱱ ᱜᱤᱫᱽᱨᱟᱹ ᱰᱚᱠᱴᱚᱨ, ᱤᱧᱡᱤᱱᱤᱭᱟᱨ ᱟᱨ ᱣᱟᱹᱠᱤᱞ ᱠᱚᱠᱚ ᱵᱮᱱᱟᱜ ᱛᱟᱵᱚᱱᱟ᱾ ᱚᱱᱠᱟ ᱠᱟᱛᱮ ᱱᱚᱣᱟ ᱵᱷᱟᱨᱚᱛ ᱫᱤᱥᱚᱢ ᱨᱮᱱᱟᱜ ᱟᱹᱰᱤᱜᱟᱱ ᱚᱯᱷᱤᱥ ᱨᱮ ᱟᱵᱚ ᱦᱚᱸ ᱚᱸᱰᱮ ᱩᱯᱚᱥᱛᱷᱤᱛᱤ ᱵᱚᱱ ᱫᱚᱨᱡᱟ, ᱚᱸᱰᱮ ᱠᱚ ᱛᱟᱦᱮᱱ ᱛᱟᱵᱚᱱᱟ᱾ ᱛᱚ ᱟᱵᱚ ᱚᱸᱰᱮ ᱡᱟᱦᱟᱱᱟᱜ ᱠᱟᱹᱢᱤ ᱢᱮᱱᱟᱜ ᱛᱟᱵᱚᱱᱟ, ᱚᱱᱠᱟ ᱠᱟᱛᱮ ᱟᱵᱚ ᱞᱟᱦᱟ ᱥᱮᱫ ᱵᱚᱱ ᱵᱟᱲᱦᱟᱣ ᱫᱟᱲᱮᱭᱟᱜᱼᱟ ᱟᱨ ᱟᱵᱚᱣᱟᱜ ᱱᱚᱰᱮ ᱯᱨᱮᱡᱮᱱᱴᱮᱥᱚᱱ ᱛᱟᱦᱮᱱᱟ ᱱᱚᱣᱟ ᱫᱷᱟᱹᱨᱛᱤ ᱯᱩᱨᱤ ᱨᱮ᱾ ᱟᱨ ᱚᱱᱠᱟ ᱥᱟᱶᱛᱮ ᱟᱵᱚᱨᱮᱱ ᱠᱚᱲᱟ ᱠᱚ, ᱠᱩᱲᱤ ᱠᱚ, ᱱᱟᱣᱟ ᱡᱩᱣᱟᱹᱱ ᱠᱚ ᱥᱮ ᱦᱤᱡᱩᱜ ᱠᱟᱱ ᱯᱤᱲᱦᱤ ᱠᱚ, ᱩᱱᱠᱩ ᱱᱮᱛᱟ ᱦᱚᱸᱠᱚ ᱵᱮᱱᱟᱜ ᱛᱟᱵᱚᱱᱟ, ᱪᱮᱛᱟᱱ ᱪᱮᱛᱟᱱ ᱯᱚᱫᱽ ᱨᱮᱠᱚ ᱢᱟᱱᱮ ᱪᱟᱞᱟᱜ ᱛᱟᱵᱚᱱᱟ ᱠᱚ ᱟᱨ ᱟᱵᱚᱣᱟᱜ ᱚᱥᱛᱤᱛᱛᱚ ᱵᱟᱧᱪᱟᱣ ᱛᱟᱦᱮᱱᱟ᱾ ᱢᱮᱱᱠᱷᱟᱱ ᱡᱩᱫᱤ ᱱᱚᱣᱟ ᱦᱟᱺᱰᱤ ᱯᱟᱹᱣᱨᱟᱹ ᱪᱟᱞᱟᱜ ᱛᱮᱜᱮ ᱛᱟᱦᱮᱱᱟ, ᱟᱵᱚᱨᱮᱱ ᱦᱚᱲ ᱤᱱᱠᱟᱢ ᱨᱮ ᱵᱟᱠᱚ ᱛᱟᱦᱮᱱ ᱛᱟᱵᱚᱱᱟ, ᱚᱱᱠᱟ ᱧᱩ ᱠᱟᱛᱮ ᱠᱚ ᱜᱚᱡ ᱤᱫᱤᱜ ᱛᱟᱵᱚᱱᱟ, ᱛᱚ ᱵᱟᱹᱭ ᱵᱟᱹᱭ ᱛᱮ ᱱᱚᱝᱠᱟ ᱦᱩᱭᱩᱜᱼᱟ, ᱟᱫᱷᱟ ᱦᱚᱲ ᱢᱟ ᱧᱩ ᱠᱟᱛᱮ ᱠᱚ ᱜᱩᱡᱩᱜ ᱛᱟᱵᱚᱱᱟ, ᱟᱨ ᱟᱫᱷᱟ ᱦᱚᱲᱟᱜ ᱢᱟ ᱵᱤᱱ ᱯᱟᱲᱦᱟᱣ ᱠᱷᱟᱹᱛᱤᱨ ᱛᱮ ᱩᱱᱠᱩᱣᱟᱜ ᱠᱳᱱᱳ ᱵᱷᱮᱞᱩ ᱜᱮ ᱵᱟᱝ ᱛᱟᱦᱮᱱᱟ, ᱟᱨ ᱟᱫᱷᱟ ᱦᱚᱲ ᱫᱚ ᱢᱟᱱᱮ ᱚᱱᱠᱟ ᱠᱚ ᱜᱚᱡ ᱵᱚᱱᱟ᱾ ᱛᱚ ᱱᱚᱝᱠᱟ ᱠᱟᱛᱮ ᱟᱵᱚ ᱫᱚᱵᱚᱱ ᱪᱟᱵᱟ ᱩᱛᱟᱹᱨᱚᱜᱼᱟ, ᱢᱟᱱᱮ ᱢᱤᱫ ᱦᱤᱥᱟᱹᱵ ᱛᱮᱵᱚᱱ ᱢᱮᱱ ᱞᱮᱠᱷᱟᱱ ᱟᱵᱚ ᱫᱚ ᱥᱟᱱᱟᱢ ᱵᱚᱱ ᱪᱟᱵᱟ ᱩᱛᱟᱹᱨᱚᱜᱼᱟ᱾ ᱢᱮᱱᱠᱷᱟᱱ ᱡᱟᱦᱟᱸᱭ ᱡᱟᱛᱨᱟ ᱡᱟᱦᱟᱸᱭ ᱠᱚ ᱩᱫᱩᱜ ᱮᱫᱟ, ᱡᱟᱛᱨᱟ ᱫᱚ ᱚᱠᱚᱭ ᱴᱷᱮᱱ ᱠᱚ ᱩᱫᱩᱜ ᱮᱫᱟ? ᱚᱱᱟ ᱤᱧ ᱠᱩᱠᱞᱤ ᱩᱱᱠᱩ ᱴᱷᱮᱱ ᱥᱟᱱᱟᱧᱟ, ᱡᱮ ᱡᱩᱫᱤ ᱟᱵᱚ ᱵᱚᱱ ᱜᱚᱡ ᱪᱟᱵᱟ ᱞᱮᱱᱠᱷᱟᱱ, ᱡᱩᱫᱤ ᱟᱵᱚ ᱵᱚᱱ ᱜᱚᱡ ᱪᱟᱵᱟ ᱞᱮᱱᱠᱷᱟᱱ ᱚᱠᱚᱭ ᱴᱷᱮᱱ ᱡᱟᱛᱨᱟ ᱠᱚ ᱩᱫᱩᱜᱟ? ᱡᱟᱛᱨᱟ ᱫᱚ ᱡᱟᱦᱟᱸ ᱠᱚ ᱩᱫᱩᱜ ᱮᱫᱟ ᱥᱮ ᱯᱷᱤᱞᱢ ᱡᱟᱦᱟᱸᱭ ᱠᱚ ᱵᱮᱱᱟᱣ ᱮᱫᱟ, ᱛᱚ ᱩᱱᱠᱩ ᱨᱮᱱ ᱫᱚᱨᱥᱚᱠ ᱫᱚ ᱟᱵᱚ ᱠᱟᱱ ᱜᱮᱭᱟ ᱵᱚᱱ, ᱫᱤᱥᱚᱢ ᱨᱮᱱ ᱦᱚᱲ ᱠᱟᱱ ᱜᱮᱭᱟ ᱠᱚ᱾ ᱡᱟᱦᱟᱸᱭ ᱟᱵᱚ ᱵᱟᱧᱪᱟᱣ ᱵᱚᱱ ᱢᱮᱱᱫᱟ, ᱡᱟᱦᱟᱸᱭ ᱩᱱᱠᱩ ᱥᱩᱨᱮᱥ ᱢᱩᱨᱢᱩ ᱛᱟᱠᱚ ᱡᱟᱦᱟᱸᱭ ᱵᱟᱧᱪᱟᱣ ᱠᱚ ᱢᱮᱱᱫᱟ, ᱩᱱᱠᱩ ᱠᱟᱱ ᱜᱮᱭᱟ ᱠᱚ ᱯᱨᱮᱢ ᱢᱟᱨᱰᱤ ᱨᱮᱱ ᱫᱚᱨᱥᱚᱠ ᱫᱚ, ᱩᱱᱠᱩ ᱠᱟᱱ ᱜᱮᱭᱟ ᱠᱚ ᱠᱩᱱᱟᱞ ᱵᱟᱥᱠᱮ ᱨᱮᱱ ᱫᱚᱨᱥᱚᱠ ᱫᱚ᱾ ᱢᱮᱱᱠᱷᱟᱱ ᱡᱩᱫᱤ ᱱᱩᱠᱩ ᱠᱚ ᱦᱚᱲ ᱜᱮᱠᱚ ᱜᱚᱡ ᱞᱮᱱᱠᱷᱟᱱ, ᱚᱠᱟ ᱨᱮᱠᱤᱱ ᱩᱫᱩᱜᱟ ᱩᱱᱠᱤᱱ ᱡᱟᱛᱨᱟ ᱫᱚ? ᱪᱮᱫ ᱩᱱᱠᱤᱱ ᱚᱱᱟ ᱡᱟᱦᱟᱸᱭ ᱠᱚ ᱜᱚᱡ ᱠᱚᱜᱼᱟ, ᱜᱚᱡ ᱦᱚᱲ ᱠᱚ ᱛᱚᱯᱟ ᱠᱟᱠᱚ, ᱚᱱᱟ ᱛᱚᱯᱟ ᱪᱮᱛᱟᱱ ᱨᱮ ᱡᱟᱛᱨᱟ ᱠᱤᱱ ᱩᱫᱩᱜᱟ? ᱟᱹᱠᱷᱤᱨ ᱛᱚ ᱱᱚᱣᱟ ᱜᱮ ᱩᱱᱠᱤᱱ ᱫᱚᱠᱤᱱ ᱢᱮᱱ ᱦᱚᱪᱚᱭᱮᱫᱼᱟ ᱡᱮ ᱦᱚᱲ ᱫᱚᱠᱚ ᱜᱚᱡ ᱦᱚᱪᱚᱱᱟ, ᱪᱟᱵᱟ ᱦᱚᱪᱚᱱᱟ ᱠᱚ, ᱠᱳᱭ ᱫᱤᱠᱠᱟᱛ ᱵᱟᱹᱱᱩᱜᱼᱟ, ᱤᱧ ᱫᱚ ᱡᱟᱛᱨᱟᱧ ᱩᱫᱩᱜᱟ ᱟᱨ ᱵᱟᱧᱪᱟᱜ ᱟᱹᱧ᱾ 3000 ᱦᱚᱲ ᱟᱞᱮ ᱞᱮ ᱟᱹᱥᱩᱞᱚᱜ ᱠᱟᱱᱟ, ᱟᱹᱥᱩᱞᱚᱜ ᱟᱞᱮ᱾ ᱢᱮᱱᱠᱷᱟᱱ ᱩᱱᱠᱩ ᱴᱷᱮᱱ ᱠᱩᱠᱞᱤ ᱢᱮᱱᱟᱜ ᱛᱮ, ᱟᱯᱮ ᱪᱤᱠᱟᱹ ᱠᱟᱛᱮ ᱯᱮ ᱟᱹᱥᱩᱞᱚᱜᱼᱟ ᱦᱳ? ᱟᱯᱮᱭᱟᱜ ᱡᱟᱛᱨᱟ ᱚᱠᱚᱭ ᱧᱮᱞᱮᱜᱼᱟ? ᱦᱚᱲ ᱜᱮᱛᱚ ᱠᱚ ᱧᱮᱞᱮᱜᱼᱟ, ᱟᱵᱚ ᱥᱟᱱᱛᱟᱞ ᱜᱮᱛᱚ ᱠᱚ ᱧᱮᱞᱮᱜᱼᱟ᱾ ᱡᱩᱫᱤ ᱥᱟᱱᱛᱟᱞ ᱡᱩᱫᱤ ᱠᱚ ᱜᱚᱡ ᱪᱟᱵᱟ ᱞᱮᱱᱠᱷᱟᱱ ᱚᱠᱟ ᱴᱷᱮᱡ ᱯᱮ ᱩᱫᱩᱜᱟ ᱪᱮᱫ? ᱛᱚ ᱚᱸᱰᱮ ᱛᱚᱯᱟ ᱪᱮᱛᱟᱱ ᱨᱮ ᱟᱯᱮ ᱚᱸᱰᱮ ᱯᱮᱱᱰᱮᱞ ᱠᱟᱛᱮ ᱩᱫᱩᱜ ᱯᱮ, ᱧᱮᱞ ᱛᱟᱯᱮᱭᱟ ᱠᱚ ᱩᱱᱠᱩ ᱵᱚᱸᱜᱟ ᱵᱮᱱᱟᱣ ᱠᱟᱛᱮ᱾ ᱛᱚ ᱚᱱᱟ ᱤᱭᱟᱹᱛᱮ ᱱᱚᱣᱟ ᱦᱩᱫᱤᱥ ᱞᱟᱹᱠᱛᱤ ᱠᱟᱱᱟ ᱡᱮ ᱟᱹᱫᱤᱵᱟᱹᱥᱤ ᱠᱚ ᱵᱟᱧᱪᱟᱜᱼᱟ, ᱛᱚᱵᱮ ᱟᱯᱮ ᱡᱟᱛᱨᱟ ᱯᱟᱨᱴᱤ ᱦᱚᱸᱯᱮ ᱵᱟᱧᱪᱟᱜᱼᱟ, ᱛᱚᱵᱮ ᱟᱯᱮ ᱮᱠᱴᱚᱨ ᱦᱚᱸᱯᱮ ᱵᱟᱧᱪᱟᱜᱼᱟ, ᱡᱚᱛᱚ ᱯᱮ ᱵᱟᱧᱪᱟᱜᱼᱟ᱾ ᱟᱨ ᱡᱩᱫᱤ ᱟᱹᱫᱤᱵᱟᱹᱥᱤ ᱵᱟᱠᱚ ᱵᱟᱧᱪᱟᱜᱼᱟ, ᱥᱟᱱᱛᱟᱞ ᱡᱩᱫᱤ ᱵᱟᱠᱚ ᱵᱟᱧᱪᱟᱜᱼᱟ, ᱛᱚ ᱚᱠᱚᱭ ᱜᱮ ᱵᱟᱠᱚ ᱵᱟᱧᱪᱟᱜᱼᱟ᱾ ᱛᱚ ᱚᱱᱟ ᱤᱭᱟᱹᱛᱮ ᱯᱷᱟᱥᱴ ᱯᱨᱤᱯᱷᱟᱨᱮᱱᱥ ᱫᱚ ᱦᱩᱭᱩᱜ ᱪᱟᱹᱭ, ᱯᱷᱟᱥᱴ ᱯᱨᱟᱛᱷᱚᱢᱤᱠᱛᱟ ᱫᱚ ᱱᱚᱣᱟ ᱜᱮ ᱦᱩᱭᱩᱜ ᱪᱟᱹᱭ ᱡᱮ ᱯᱟᱹᱦᱤᱞ ᱟᱹᱫᱤᱵᱟᱹᱥᱤ ᱵᱚᱱ ᱵᱟᱧᱪᱟᱣ ᱠᱚᱢᱟ, ᱟᱵᱚ ᱵᱚᱱ ᱵᱟᱧᱪᱟᱜ ᱢᱟ, ᱛᱤᱦᱤᱧ ᱡᱩᱫᱤ ᱢᱤᱫ ᱵᱟᱨ ᱫᱤᱱ ᱵᱟᱫ ᱡᱟᱛᱨᱟ ᱵᱟᱵᱚᱱ ᱩᱫᱩᱜ ᱮᱫ ᱨᱮᱦᱚᱸ, ᱡᱩᱫᱤ ᱟᱵᱚᱨᱮᱱ ᱦᱚᱲ ᱡᱩᱫᱤ ᱵᱟᱧᱪᱟᱣ ᱠᱚ ᱛᱟᱦᱮᱱᱟ ᱟᱨ ᱡᱩᱫᱤ ᱠᱚ ᱥᱟᱸᱜᱮᱜᱼᱟ ᱥᱮ, ᱟᱨ ᱴᱟᱠᱟ ᱯᱩᱭᱥᱟᱹ ᱠᱚ ᱤᱱᱠᱟᱢ ᱛᱟᱵᱚᱱᱟ ᱥᱮ, ᱟᱜᱟᱢ ᱫᱤᱱ ᱨᱮ ᱟᱵᱚ ᱥᱟᱶᱛᱮ ᱟᱵᱚᱨᱮᱱ ᱜᱤᱫᱽᱨᱟᱹ ᱦᱚᱸ ᱮᱠᱴᱚᱨ ᱮᱠᱴᱨᱮᱥ ᱦᱚᱸ ᱩᱱᱠᱩ ᱡᱟᱛᱨᱟ ᱠᱚ ᱩᱫᱩᱜ ᱛᱟᱵᱚᱱᱟᱠᱚ ᱥᱮ ᱯᱷᱤᱞᱢ ᱠᱚ ᱵᱮᱱᱟᱣᱟ, ᱛᱚ ᱡᱟᱹᱥᱛᱤ ᱦᱚᱲ ᱠᱚ ᱧᱮᱞ ᱫᱟᱲᱮᱭᱟᱠᱚᱣᱟ ᱟᱨ ᱩᱱᱠᱩ ᱪᱮᱛᱟᱱ ᱠᱷᱚᱱ ᱪᱮᱛᱟᱱ ᱞᱮᱵᱮᱞ ᱫᱷᱟᱹᱵᱤᱡ ᱠᱚ ᱪᱟᱞᱟᱣ ᱫᱟᱲᱮᱭᱟᱜᱼᱟ᱾ ᱛᱚ ᱚᱱᱟ ᱤᱭᱟᱹᱛᱮ ᱱᱚᱣᱟ ᱡᱟᱹᱨᱩᱲ ᱠᱟᱱᱟ, ᱯᱩᱨᱟᱹᱯᱩᱨᱤ ᱡᱟᱹᱨᱩᱲ ᱠᱟᱱᱟ ᱡᱮ ᱯᱟᱹᱦᱤᱞ ᱫᱚ ᱟᱵᱚ ᱵᱚᱱ ᱵᱟᱧᱪᱟᱜ ᱢᱟ᱾ ᱡᱩᱫᱤ ᱟᱵᱚ ᱜᱮ ᱵᱟᱵᱚᱱ ᱵᱟᱧᱪᱟᱜᱼᱟ, ᱛᱚ ᱡᱟᱛᱨᱟ, ᱰᱨᱟᱢᱟ ᱥᱮ ᱚᱨᱠᱮᱥᱴᱨᱟ ᱪᱮᱫ ᱜᱮ ᱵᱟᱵᱚᱱ ᱩᱫᱩᱜ ᱫᱟᱲᱮᱭᱟᱜᱼᱟ᱾ ᱚᱠᱚᱭ ᱴᱷᱮᱱ ᱮᱢ ᱩᱫᱩᱜᱟ? ᱟᱢᱟᱜ ᱡᱟᱛᱨᱟ ᱫᱚ ᱫᱤᱠᱩ ᱛᱚ ᱵᱟᱠᱚ ᱧᱮᱞ ᱛᱟᱢᱟ, ᱟᱢᱟᱜ ᱡᱟᱛᱨᱟ ᱫᱚ ᱩᱱᱠᱩ ᱢᱩᱥᱞᱟᱹ ᱛᱚ ᱵᱟᱠᱚ ᱧᱮᱞ ᱛᱟᱢᱟ, ᱚᱠᱚᱭ ᱦᱚᱸ ᱵᱟᱠᱚ ᱧᱮᱞ ᱛᱟᱢᱟ᱾ ᱥᱮ ᱠᱚ ᱧᱮᱞᱮᱫ ᱛᱟᱢᱟ? ᱱᱤᱛᱚᱜ ᱦᱚᱸ ᱚᱠᱚᱭ ᱜᱮ ᱵᱟᱠᱚ ᱧᱮᱞ ᱮᱫᱟ, ᱢᱩᱥᱞᱟᱹ ᱦᱚᱸ ᱵᱟᱠᱚ ᱧᱮᱞ ᱮᱫᱟ, ᱫᱤᱠᱩ ᱦᱚᱸ ᱵᱟᱠᱚ ᱧᱮᱞ ᱮᱫᱟ, ᱪᱤᱞᱤ ᱜᱮ ᱵᱟᱠᱚ ᱧᱮᱞ ᱮᱫᱟ᱾ ᱟᱨ ᱡᱩᱫᱤ ᱩᱱᱟᱹᱜ ᱜᱮ ᱡᱩᱫᱤ ᱟᱢᱟᱜ ᱦᱤᱢᱢᱚᱛ ᱢᱮᱱᱟᱜᱼᱟ, ᱥᱮ ᱩᱱᱟᱹᱜ ᱜᱮ ᱡᱩᱫᱤ ᱟᱢ ᱦᱚᱲ ᱡᱩᱫᱤᱢ ᱢᱮᱱᱮᱫᱼᱟ ᱡᱮ ᱦᱚᱲ ᱠᱚ ᱜᱩᱡᱩᱜ ᱨᱮᱦᱚᱸ, ᱦᱚᱲ ᱦᱟᱺᱰᱤ ᱠᱚ ᱟᱹᱠᱷᱨᱤᱧ ᱨᱮᱦᱚᱸ ᱚᱱᱛᱮ ᱜᱤᱧ ᱥᱟᱯᱳᱨᱴᱟ ᱡᱟᱛᱨᱟ ᱞᱟᱹᱜᱤᱫ ᱛᱮ, ᱛᱚᱵᱮ ᱠᱷᱟᱱ ᱫᱤᱠᱩ ᱴᱷᱮᱡ ᱡᱟᱛᱨᱟ ᱩᱫᱩᱜ ᱢᱮ, ᱛᱟᱢᱤᱞ ᱴᱷᱮᱡ ᱡᱟᱛᱨᱟ ᱩᱫᱩᱜ ᱢᱮ, ᱵᱟᱝᱜᱟᱞᱤ ᱴᱷᱮᱡ ᱡᱟᱛᱨᱟ ᱩᱫᱩᱜ ᱢᱮ᱾ ᱦᱚᱲ ᱴᱷᱮᱡ ᱫᱚ ᱟᱢ ᱫᱚ ᱟᱞᱚᱢ ᱩᱫᱩᱜᱟ᱾ ᱡᱩᱫᱤ ᱦᱚᱲ ᱴᱷᱮᱡ ᱮᱢ ᱩᱫᱩᱜ ᱮᱫᱟ, ᱛᱚ ᱟᱢ ᱫᱚ ᱢᱟᱱᱮ ᱟᱹᱰᱤ ᱢᱟᱨᱟᱝ ᱜᱟᱫᱫᱟᱨ ᱦᱚᱲ ᱠᱟᱱᱟᱢ᱾ ᱱᱚᱛᱮ ᱦᱚᱲ ᱜᱩᱡᱩᱜ ᱨᱮᱱᱟᱜ ᱮᱢ ᱟᱥᱚᱜ ᱠᱟᱱᱟ ᱟᱨ ᱦᱚᱲ ᱴᱷᱮᱡ ᱡᱟᱛᱨᱟᱢ ᱩᱫᱩᱜ ᱮᱫᱟ, ᱪᱤᱠᱟ ᱩᱫᱩᱜᱟᱢ ᱦᱚᱸ ᱛᱟᱭᱚᱢ ᱛᱮ? ᱚᱱᱟ ᱤᱭᱟᱹᱛᱮ ᱤᱧ ᱟᱢᱤᱧ ᱢᱮᱛᱟᱢᱟ, ᱯᱨᱮᱢ ᱢᱟᱨᱰᱤ ᱟᱨ ᱠᱩᱱᱟᱞ ᱵᱟᱥᱠᱮᱧ ᱢᱮᱛᱟᱵᱮᱱᱟ, ᱛᱷᱚᱲᱟ ᱜᱟᱱ ᱵᱚᱦᱚᱜ ᱡᱷᱤᱡ ᱛᱟᱵᱮᱱ᱾ ᱱᱚᱰᱮᱱᱟᱜ ᱡᱟᱦᱟᱸ ᱢᱟᱱᱮ ᱵᱷᱟᱹᱜᱤ ᱡᱟᱦᱟᱸ ᱫᱤᱢᱟᱜᱽ ᱨᱮᱱᱟᱜ ᱚᱱᱟ ᱡᱷᱤᱡ ᱛᱟᱵᱮᱱ᱾ ᱡᱷᱤᱡ ᱠᱟᱛᱮ ᱟᱵᱮᱱ ᱦᱩᱫᱤᱥ ᱵᱮᱱ ᱡᱮ ᱱᱚᱣᱟ ᱪᱮᱫ ᱠᱟᱛᱷᱟ ᱠᱚ ᱢᱮᱱᱮᱫᱼᱟ, ᱵᱷᱟᱹᱜᱤ ᱠᱟᱛᱷᱟ ᱠᱚ ᱢᱮᱱᱮᱫᱼᱟ ᱥᱮ ᱵᱟᱹᱲᱤᱡ ᱠᱟᱛᱷᱟ ᱠᱚ ᱢᱮᱱᱮᱫᱼᱟ᱾ ᱟᱨ ᱟᱹᱰᱤ ᱵᱷᱟᱹᱜᱤ ᱠᱟᱛᱷᱟ ᱠᱚ ᱢᱮᱱᱮᱫ ᱛᱟᱵᱚᱱᱟ ᱡᱮ ᱧᱤᱫᱟᱹ ᱯᱨᱳᱜᱨᱟᱢ ᱵᱚᱱᱫᱚ ᱪᱮ ᱟᱵᱚᱣᱟᱜ ᱥᱚᱢᱟᱡᱽ ᱵᱮᱦᱛᱟᱨᱤ ᱞᱟᱹᱜᱤᱫ ᱡᱩᱫᱤ ᱩᱱᱠᱩ ᱠᱚ ᱢᱮᱱᱮᱫ ᱛᱟᱵᱚᱱᱟ ᱠᱚ, ᱛᱚ ᱩᱱᱠᱩ ᱥᱟᱶ ᱛᱮᱜᱮ ᱛᱟᱲᱟᱢ ᱵᱮᱱ᱾ ᱪᱮᱫᱟᱜ ᱥᱮ ᱟᱵᱮᱱ ᱫᱚ ᱫᱤᱠᱩ ᱴᱷᱮᱡ ᱫᱚ ᱡᱟᱛᱨᱟ ᱫᱚ ᱵᱟᱵᱚᱱ ᱩᱫᱩᱜᱟ, ᱵᱟᱝᱜᱟᱞᱤ ᱴᱷᱮᱡ ᱫᱚ ᱡᱟᱛᱨᱟ ᱫᱚᱵᱚᱱ ᱩᱫᱩᱜᱟ, ᱦᱚᱲ ᱥᱚᱢᱟᱡᱽ ᱛᱟᱞᱟ ᱨᱮᱜᱮ ᱡᱟᱛᱨᱟ ᱵᱚᱱ ᱩᱫᱩᱜᱟ᱾ ᱚᱱᱟ ᱤᱭᱟᱹᱛᱮ ᱦᱚᱲ ᱥᱚᱢᱟᱡᱽ ᱵᱟᱧᱪᱟᱜᱼᱟ, ᱛᱚᱵᱮ ᱜᱮ ᱟᱵᱮᱱᱟᱜ ᱡᱟᱛᱨᱟ ᱦᱚᱸ ᱵᱟᱧᱪᱟᱜᱼᱟ, ᱥᱮ ᱡᱚᱛᱚ ᱦᱚᱲᱟᱜ ᱟᱵᱚᱣᱟᱜ ᱱᱚᱣᱟ ᱮᱱᱴᱟᱨᱴᱮᱱᱢᱮᱱᱴ ᱫᱩᱱᱤᱭᱟᱹ ᱦᱚᱸ ᱵᱟᱧᱪᱟᱜᱼᱟ᱾ ᱛᱚ ᱴᱷᱤᱠ ᱜᱮᱭᱟ, ᱱᱤᱭᱟᱹ ᱠᱚ ᱢᱮᱱ ᱠᱟᱛᱮ ᱜᱤᱧ ᱢᱩᱪᱟᱹᱫᱮᱜᱼᱟ᱾ ᱪᱮᱫ ᱞᱮᱠᱟ ᱱᱚᱣᱟ ᱵᱷᱤᱰᱤᱭᱳ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾